सतर्क रहिए, सतर्क रहना बहुत जरूरी है, सतर्क रहिए। पर उसके चलते किसी को, मतलब, क्योंकि देखिए, रात का समय होता है, रात को समय है, चार पांच लड़का है, आठ लड़का है, 10 लड़का है, आप लोग एक आदमी समझदार, कुछ समझदार है, कुछ नासमझ है, एक आदमी पकड़ा जाएगा, कुछ भीड़ हो जाएगा, उस बेचारा का दोष भी नहीं होगा और उसको कोई मारपीट करके कुछ बड़ा घटना हो जाएगा। ᱠᱚᱜᱮ ᱡᱚᱦᱟᱨ ᱜᱮ ᱵᱚᱭᱦᱟ ᱠᱚ᱾ ᱱᱚᱣᱟ ᱥᱤᱛᱩᱝ ᱚᱠᱛᱮ ᱨᱮ ᱫᱩᱢᱠᱟ ᱥᱤᱠᱟᱨᱤᱯᱟᱲᱟ ᱯᱨᱚᱠᱷᱚᱸᱰ ᱨᱮ ᱱᱚᱝᱠᱟᱱᱟᱜ ᱟᱯᱷᱣᱟ ᱯᱷᱟᱭᱞᱟᱣ ᱠᱟᱱᱟ, ᱡᱟᱦᱟᱸ ᱫᱚ ᱪᱚᱢᱠᱟᱣ ᱩᱛᱟᱹᱨ ᱠᱟᱱᱟ ᱠᱚ ᱜᱚᱴᱟ ᱟᱛᱳ ᱨᱮᱱ ᱦᱚᱲ᱾ ᱟᱨ ᱱᱚᱝᱠᱟ ᱠᱚ ᱢᱮᱱᱫᱟ, ᱟᱛᱳ ᱟᱛᱳ ᱯᱟᱸᱪᱴᱤ ᱪᱷᱚᱴᱤ ᱜᱨᱩᱯ ᱠᱟᱛᱮᱫ ᱠᱩᱢᱵᱽᱲᱩ ᱠᱚ ᱦᱤᱡᱩᱜ ᱠᱟᱱᱟ, ᱨᱮᱠᱚ ᱧᱟᱢ ᱮᱫᱟ, ᱚᱱᱟ ᱜᱮᱠᱚ ᱠᱩᱢᱵᱽᱲᱩᱭᱮᱫᱟ᱾ ᱟᱨ ᱱᱚᱝᱠᱟ ᱠᱚ ᱢᱮᱱᱫᱟ, 1-2 ᱵᱟᱡᱮ ᱥᱚᱢᱚᱭ ᱠᱚ ᱦᱤᱡᱩᱜ ᱠᱟᱱᱟ ᱯᱮᱲᱟ ᱦᱚᱲ ᱨᱩᱯ ᱛᱮ, ᱟᱨ ᱠᱚ ᱢᱮᱱᱫᱟ ᱫᱩᱣᱟᱹᱨ ᱨᱮᱠᱚ ᱴᱷᱚᱜ ᱴᱷᱚᱜ ᱮᱫᱟ᱾ ᱫᱩᱣᱟᱹᱨ ᱨᱮ ᱴᱷᱚᱜ ᱴᱷᱚᱜ ᱠᱟᱛᱮᱫ ᱡᱟᱦᱟᱸ ᱫᱚ ᱚᱱᱠᱟ ᱠᱚ ᱢᱮᱱᱟ, "ᱦᱮᱸᱫᱟ ᱦᱳ, ᱚᱠᱟᱭ ᱱᱟᱯᱮ? ᱛᱚ ᱟᱞᱮ ᱯᱮᱲᱟ ᱦᱚᱲ ᱠᱟᱱᱟᱞᱮ, ᱡᱩᱫᱤ ᱟᱯᱮ ᱯᱮ ᱡᱷᱤᱡ ᱞᱮᱠᱷᱟᱡ ᱛᱚ ᱚᱸᱰᱮ ᱡᱟᱦᱟᱸᱭ ᱫᱚ ᱵᱟᱱᱫᱩᱠ ᱩᱫᱩᱜ ᱠᱟᱛᱮᱫ ᱥᱮ ᱪᱟᱹᱠᱩ ᱩᱫᱩᱜ ᱠᱟᱛᱮᱫ ᱠᱚ ᱢᱮᱛᱟᱢᱟ, ᱟᱞᱮ ᱡᱟᱦᱟᱱᱟᱜ ᱜᱮᱞᱮ ᱧᱟᱢ, ᱚᱱᱟᱜᱮ ᱤᱫᱤ ᱦᱚᱪᱚ ᱞᱮᱢ, ᱵᱟᱠᱷᱟᱡ ᱞᱮ ᱜᱚᱡ ᱦᱚᱴᱚ ᱠᱟᱢᱟ᱾" ᱛᱚ ᱵᱚᱛᱚᱨ ᱛᱮ ᱱᱚᱝᱠᱟ ᱠᱚ ᱟᱯᱷᱟᱣ ᱠᱟᱫᱟ᱾ ᱛᱚ ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱚᱣᱟ ᱫᱚ ᱥᱤᱠᱟᱨᱤᱯᱟᱲᱟ ᱯᱨᱚᱠᱷᱚᱸᱰ ᱪᱤᱨᱩᱰᱤ ᱟᱹᱛᱩ ᱨᱮᱱᱟᱜ ᱠᱟᱱᱟ᱾ ᱱᱩᱠᱩ ᱥᱟᱹᱨᱤᱜᱮ ᱠᱩᱢᱵᱽᱲᱩ ᱠᱟᱱᱟ ᱠᱚ ᱥᱮ ᱵᱟᱝ ᱠᱟᱱᱟ ᱠᱚ? ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ ᱟᱨ ᱚᱱᱟ ᱵᱷᱤᱰᱤᱭᱳ ᱨᱮᱜᱮ ᱯᱮ ᱵᱟᱲᱟᱭᱟ᱾ ᱫᱷᱤᱨᱤ ᱯᱟᱹᱥᱤᱨᱚᱜ ᱠᱟᱱᱟ᱾ ᱦᱚᱲ ᱦᱚᱸᱵᱚᱱ ᱪᱚᱥᱚᱜᱼᱟ, ᱟᱵᱚ ᱦᱚᱲ ᱦᱚᱸᱵᱚᱱ ᱪᱚᱥᱚᱜᱼᱟ᱾ ᱛᱚᱵᱮ ᱱᱚᱣᱟ ᱯᱮᱨᱮᱡ ᱫᱩᱲᱟ ᱦᱩᱭᱩᱜᱼᱟ᱾ ᱞᱟᱦᱟ ᱥᱮᱫ ᱚᱠᱟ ᱵᱷᱤᱰᱤᱭᱳ ᱠᱞᱤᱯ ᱠᱚ ᱦᱚᱸᱜᱼᱚᱭ ᱠᱚ ᱥᱟᱵ ᱠᱟᱜ ᱠᱚ, ᱯᱩᱞᱤᱥ ᱪᱷᱟᱱᱵᱤᱱ ᱛᱮ ᱱᱚᱣᱟ ᱵᱟᱲᱟᱭᱚᱜ ᱠᱟᱱᱟ ᱵᱟᱝᱢᱟ ᱠᱩᱢᱵᱽᱲᱩ ᱫᱚ ᱵᱟᱝ ᱠᱟᱱᱟ ᱠᱚ ᱱᱩᱠᱩ ᱫᱚ, ᱡᱟᱦᱟᱸ ᱫᱚ ᱟᱵᱚ ᱱᱚᱣᱟ ᱥᱤᱠᱟᱨᱤᱯᱟᱲᱟ ᱯᱨᱚᱠᱷᱚᱸᱰ ᱨᱮ ᱯᱩᱨᱟᱹ ᱞᱟᱦᱟ ᱠᱷᱚᱡ ᱜᱮ ᱱᱚᱣᱟ ᱨᱮᱱᱟᱜ ᱟᱯᱷᱣᱟ ᱪᱟᱞᱟᱣ ᱠᱟᱱ ᱛᱟᱦᱮᱸᱱᱟ, ᱡᱟᱦᱟᱸ ᱫᱚ ᱪᱳᱨ ᱠᱚ ᱦᱤᱡᱩᱜ ᱠᱟᱱᱟ, ᱠᱩᱢᱵᱽᱲᱩ ᱠᱚ ᱦᱤᱡᱩᱜ ᱠᱟᱱᱟ, ᱟᱭᱢᱟ ᱞᱮᱠᱟᱱᱟᱜ ᱥᱚᱢᱯᱚᱛᱤ ᱠᱚ ᱠᱩᱢᱵᱽᱲᱩᱭᱮᱫᱟ, ᱜᱤᱫᱽᱨᱟᱹ ᱠᱚ ᱠᱩᱢᱵᱽᱲᱩᱭᱮᱫ ᱠᱚᱣᱟ, ᱱᱚᱝᱠᱟᱱᱟᱜ ᱟᱯᱷᱣᱟ ᱪᱟᱞᱟᱜ ᱠᱟᱱ ᱛᱟᱦᱮᱸᱱᱟ᱾ ᱢᱮᱱᱠᱷᱟᱱ ᱡᱟᱦᱟᱸ ᱫᱚ ᱱᱚᱣᱟ ᱟᱛᱳ ᱟᱛᱳ ᱠᱚ ᱟᱯᱱᱟᱨ ᱟᱛᱳ ᱠᱚ ᱰᱤᱭᱩᱴᱤᱭᱮᱫ ᱠᱟᱱ ᱛᱟᱦᱮᱸᱱᱟ, ᱩᱱ ᱚᱠᱛᱮ ᱨᱮᱜᱮ ᱱᱚᱣᱟ ᱵᱳᱞᱮᱨᱳ ᱫᱚ ᱛᱟᱵᱚᱜ ᱠᱟᱱ ᱛᱟᱦᱮᱸᱱᱟ, ᱡᱟᱦᱟᱸ ᱠᱚ ᱫᱟᱞ ᱨᱟᱹᱯᱩᱫ ᱮᱫ ᱠᱟᱱ, ᱩᱱ ᱚᱠᱛᱮ ᱨᱮᱜᱮ ᱧᱮᱞ ᱠᱮᱫᱟ ᱠᱚ ᱜᱟᱹᱰᱤ ᱛᱟᱵᱚᱜ ᱠᱟᱱᱟ 1-2 ᱵᱟᱡᱮ᱾ ᱛᱚ ᱱᱩᱠᱩ ᱫᱚᱠᱚ ᱥᱚᱠ ᱠᱮᱫ ᱠᱚᱣᱟ, ᱠᱩᱢᱵᱽᱲᱩ ᱠᱟᱱᱟ ᱠᱚ᱾ ᱛᱚ ᱥᱟᱱᱟᱢ ᱦᱚᱲ ᱜᱮᱠᱚ ᱪᱟᱞᱟᱣ ᱮᱱᱟ ᱟᱨ ᱚᱱᱟ ᱜᱟᱹᱰᱤ ᱨᱮ ᱠᱚ ᱛᱤᱱᱟᱹᱜ ᱯᱮᱥᱮᱧᱡᱟᱨ ᱠᱚ ᱛᱟᱦᱮᱸ ᱠᱟᱱ, ᱩᱱᱠᱩ ᱫᱟᱞ ᱠᱮᱫ ᱠᱚᱣᱟ ᱠᱚ ᱟᱨ ᱜᱟᱹᱰᱤ ᱦᱚᱸᱠᱚ ᱨᱟᱹᱯᱩᱫ ᱠᱮᱫᱟ ᱟᱨ ᱜᱚᱴᱟ ᱧᱤᱫᱟᱹ ᱠᱚ ᱫᱚᱦᱚ ᱠᱮᱫ ᱠᱚᱣᱟ᱾ ᱫᱚᱥᱟᱨ ᱦᱤᱞᱳᱜ ᱯᱩᱞᱤᱥ ᱠᱚ ᱦᱮᱡ ᱮᱱᱟ, ᱯᱩᱞᱤᱥ ᱠᱚ ᱪᱷᱟᱱᱵᱤᱱ ᱠᱮᱫ ᱠᱚᱣᱟ, ᱢᱮᱱᱠᱷᱟᱱ ᱱᱩᱠᱩ ᱫᱚ ᱠᱩᱢᱵᱽᱲᱩ ᱫᱚ ᱵᱟᱝ ᱠᱟᱱᱟ ᱠᱚ, ᱡᱟᱦᱟᱸ ᱫᱚ ᱠᱚ ᱫᱩᱢᱠᱟ ᱠᱷᱚᱡ, ᱫᱩᱢᱠᱟ ᱥᱮᱫ ᱞᱮᱠᱟ ᱛᱮᱠᱚ ᱦᱮᱡ ᱠᱟᱱᱟ ᱟᱨ ᱩᱱᱠᱩ ᱛᱟᱨᱟᱯᱤᱴ ᱠᱚ ᱪᱟᱞᱟᱜ ᱠᱟᱱᱟ, ᱡᱟᱦᱟᱸ ᱫᱚ ᱠᱟᱹᱴᱷᱤᱜᱩᱲ ᱨᱳᱰ ᱨᱮ ᱚᱱᱟ ᱟᱛᱳ ᱨᱮᱠᱚ ᱱᱚᱝᱠᱟ ᱠᱚ ᱥᱟᱵ ᱠᱟᱜ ᱠᱚᱣᱟ᱾ ᱛᱚ ᱦᱚᱸᱜᱼᱚ ᱱᱚᱣᱟ ᱜᱮ ᱠᱟᱛᱷᱟ ᱠᱟᱱᱟ, ᱡᱟᱦᱟᱸ ᱫᱚ ᱟᱯᱷᱣᱟ ᱪᱟᱞᱟᱣ ᱠᱟᱱᱟ᱾ ᱛᱚ ᱮᱱᱦᱚᱸ ᱵᱚᱭᱦᱟ ᱠᱚ ᱥᱮ ᱜᱚᱜᱚ ᱠᱚ, ᱵᱟᱵᱟ ᱠᱚ, ᱢᱤᱥᱨᱟ ᱠᱚ, ᱥᱟᱵᱫᱷᱟᱱ ᱛᱟᱦᱮᱱ ᱛᱟᱵᱚᱱ ᱯᱮ ᱟᱨ ᱧᱩᱛ ᱧᱤᱫᱟᱹ ᱟᱞᱚᱯᱮ ᱫᱟᱬᱟᱱ ᱛᱟᱵᱚᱱᱟ᱾ ᱡᱟᱦᱟᱸ ᱫᱚ ᱟᱯᱮ ᱜᱤᱛᱤᱡ ᱚᱠᱛᱮ ᱨᱮ 1-2 ᱵᱟᱡᱮ ᱦᱚᱸᱠᱚ ᱡᱩᱫᱤ ᱠᱚ ᱴᱷᱚᱜ ᱴᱷᱚᱜ ᱠᱷᱟᱡ ᱯᱮᱲᱟ ᱢᱮᱱᱛᱮ, ᱢᱮᱱᱠᱷᱟᱡ ᱟᱞᱚᱯᱮ ᱡᱷᱤᱡ ᱠᱚᱣᱟ᱾ ᱪᱮᱫᱟᱜ ᱥᱮ ᱯᱮᱲᱟ ᱦᱚᱲ ᱫᱚ 12 ᱵᱟᱡᱮ, 11 ᱵᱟᱡᱮ, 1-2 ᱵᱟᱡᱮ ᱫᱚ ᱵᱟᱠᱚ ᱦᱤᱡᱩᱜᱼᱟ᱾ ᱩᱱᱠᱩ ᱫᱚ ᱦᱤᱡᱩᱜ ᱠᱷᱟᱡ ᱠᱚ ᱥᱮᱛᱟᱜ ᱨᱮ, ᱟᱨ ᱵᱟᱝᱠᱷᱟᱡ ᱫᱚ ᱥᱤᱢ ᱨᱟᱜ ᱥᱚᱢᱚᱭ ᱠᱚ ᱦᱤᱡᱩᱜ ᱠᱷᱟᱡ ᱫᱚ᱾ ᱡᱟᱦᱟᱸ ᱡᱩᱫᱤ ᱦᱟᱺᱰᱤ ᱧᱩ ᱠᱟᱛᱮ ᱩᱱᱤ ᱡᱟᱦᱟᱸ ᱨᱮ ᱜᱤᱛᱤᱡ ᱟᱸᱜᱟᱭᱮᱱᱟ, ᱛᱚ ᱩᱱᱤ ᱢᱮᱱᱟᱭ, "ᱱᱚᱰᱮ ᱯᱮᱲᱟ ᱦᱚᱲ ᱢᱮᱱᱟᱜ ᱠᱚᱣᱟ, ᱱᱚᱰᱮᱧ ᱪᱟᱞᱟᱜᱼᱟ᱾" ᱛᱚ ᱦᱚᱸᱜᱼᱚ ᱱᱚᱝᱠᱟ᱾ ᱛᱚ 1-2 ᱵᱟᱡᱮ ᱫᱚ ᱟᱞᱚᱯᱮ ᱡᱷᱤᱡ ᱠᱚᱣᱟ᱾ ᱛᱚ ᱦᱮᱸ, ᱦᱳᱣᱟᱴᱥᱚᱯ ᱠᱚᱨᱮ ᱱᱚᱝᱠᱟ ᱯᱷᱟᱭᱞᱟᱜ ᱠᱟᱱᱟ᱾ ᱛᱚ ᱟᱞᱚᱯᱮ ᱵᱚᱛᱚᱨᱚᱜᱼᱟ, ᱵᱚᱛᱚᱨ ᱨᱮᱱᱟᱜ ᱠᱟᱛᱷᱟ ᱫᱚ ᱵᱟᱝ ᱠᱟᱱᱟ, ᱡᱟᱦᱟᱸ ᱫᱚ ᱱᱚᱣᱟ ᱫᱚ ᱟᱯᱷᱣᱟ ᱠᱟᱱᱟ ᱢᱤᱫᱴᱮᱡ᱾ ᱛᱚ ᱢᱮᱱ ᱠᱟᱫᱟ, ᱛᱚ ᱚᱱᱟ ᱵᱚᱱ ᱟᱸᱡᱚᱢ ᱠᱟᱜ ᱜᱮ᱾ पहले भी उड़ा है, एक बार चोटी कटवा वाला उड़ा था, ये सब जानकारी है कि नहीं आपको? उस समय में कितना ये सब हुआ था। इस बार भी जो हुआ है, ये खबर आ रहा है या जो भी फैला रहा है, किसी भी मतलब उससे इंटेंशन से फैला रहा होगा, तो वो मतलब सच्चाई इसमें 1% नहीं है कि आप लोग सबके सामने, आप लोग से भी पूछा गया और हम भी बता रहे हैं कि इस तरह का कोई शिकायत अभी तक अगल बगल, मेरे थाने में तो छोड़ दीजिए, अगल बगल के किसी थाने में नहीं आया है। ठीक है, चोरी वोरी होता है, कुछ लोग, दो चार लोग पहरा करता है, ये इसके लिए नहीं मना कर रहे हैं कि आप लोग जो है कि एकदम मतलब आप लोग को मना कर रहे हैं कि आप लोग पहरा नहीं कीजिए। हाँ, देखिए, सतर्क रहिए, सतर्क रहना बहुत जरूरी है, सतर्क रहिए, पर उसके चलते किसी को मतलब, क्योंकि देखिए, रात का समय होता है, रात को समय है, चार पांच लड़का है, आठ लड़का है, 10 लड़का है, आप लोग एक आदमी समझदार, कुछ समझदार है, कुछ नासमझ है। एक आदमी पकड़ा जाएगा, कुछ भीड़ हो जाएगा, उस बेचारा का दोष भी नहीं होगा और उसको कोई मारपीट करके कुछ बड़ा घटना हो जाएगा, जिसके चलते मतलब गांव में भी केस मुकदमा झूठ मूठ का ये सब हो जाएगा। तो इसलिए आप लोग को बुलाया है कि ये जो अफवाह फैल रहा है, ये अभी तक जितना हम लोग को सूचना है, इस तरह की कोई बात नहीं है। अब अगल बगल थानों में भी इस तरह की बात नहीं है। आज की घटना बता रहे हैं, आज जो ᱛᱚᱵᱮ ᱵᱚᱭᱦᱟ ᱠᱚ, ᱟᱸᱡᱚᱢ ᱠᱮᱫᱟ ᱯᱮ, ᱡᱟᱦᱟᱸ ᱫᱚ ᱩᱱᱤ ᱦᱚᱸᱭ ᱢᱮᱱ ᱠᱮᱫᱟ, ᱥᱟᱵᱫᱷᱟᱱ ᱛᱟᱦᱮᱱ ᱛᱟᱵᱚᱱ ᱯᱮ ᱟᱨ ᱢᱚᱡᱽ ᱛᱮ ᱛᱟᱦᱮᱱ ᱛᱟᱵᱚᱱ ᱯᱮ, ᱡᱟᱦᱟᱸ ᱫᱚ ᱟᱯᱱᱟᱨ ᱟᱯᱱᱟᱨ ᱚᱲᱟᱜ ᱰᱤᱭᱩᱴᱤ ᱛᱟᱵᱚᱱ ᱯᱮ, ᱟᱨ ᱡᱟᱦᱟᱸᱭ ᱠᱚ 1-2 ᱵᱟᱡᱮ ᱠᱚ ᱦᱤᱡᱩᱜᱼᱟ, ᱩᱱᱠᱩ ᱫᱚ ᱟᱞᱚᱯᱮ ᱡᱷᱤᱡ ᱠᱚᱣᱟ, ᱱᱚᱣᱟ ᱜᱮ ᱢᱮᱱ ᱠᱮᱫᱟ᱾ ᱛᱚ ᱵᱚᱭᱦᱟ ᱠᱚ, ᱱᱚᱣᱟ ᱡᱟᱱᱠᱟᱨᱤ, ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ, ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾